ᱫᱩᱢᱠᱟ ᱡᱤᱞᱟᱹ ᱟᱨ ᱥᱟᱱᱛᱟᱞ ᱯᱟᱨᱜᱟᱱᱟ ᱡᱳᱱᱟᱞ ᱞᱤᱰᱟᱨᱥ ᱠᱚ ᱤᱧ ᱥᱮᱫ ᱠᱷᱚᱡ, ᱢᱮᱰᱟᱢ ᱥᱮᱫ ᱠᱷᱚᱡ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱪᱪᱷᱟ ᱜᱚᱢᱠᱮ, ᱟᱨ ᱢᱤᱫᱴᱮᱱ ᱠᱩᱠᱞᱤ, ᱟᱵᱚ ᱡᱚ ᱚᱱᱟ ᱡᱟᱦᱟᱸᱭ ᱟᱵᱮᱱᱟᱜ ᱟᱹᱭᱩᱨ ᱛᱮ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱟᱹᱰᱤ ᱟᱭᱢᱟ ᱫᱤᱱ ᱠᱷᱚᱱ ᱞᱟᱹᱲᱦᱟᱹᱭ ᱪᱟᱞᱟᱜ ᱠᱟᱱᱟ, ᱛᱚ ᱛᱤᱦᱤᱧ ᱢᱤᱫᱴᱮᱱ ᱠᱚᱲᱟ ᱥᱟᱶ ᱞᱤᱧ ᱧᱟᱯᱟᱢ ᱞᱮᱱᱟ᱾ ᱛᱚ ᱚᱸᱰᱮ ᱩᱱᱤ ᱠᱚᱲᱟᱭ ᱢᱮᱱᱮᱫ ᱠᱟᱱᱟ, ᱞᱟᱦᱟ ᱫᱚ ᱡᱟᱦᱟᱱᱟᱜ ᱜᱮ ᱚᱱᱞᱟᱭᱤᱱ ᱦᱩᱭᱩᱜ ᱠᱟᱱ ᱛᱟᱦᱮᱸᱫ ᱥᱮ ᱯᱷᱚᱨᱚᱢ ᱠᱚ ᱯᱷᱤᱞᱟᱯ ᱦᱩᱭᱩᱜ ᱠᱟᱱ ᱛᱟᱦᱮᱸᱫᱼᱟ, ᱛᱚᱠᱷᱚᱱ ᱫᱚ ᱟᱵᱚ ᱫᱷᱚᱨᱚᱢ ᱠᱳᱰ ᱡᱟᱦᱟᱸ ᱵᱚᱱ ᱢᱮᱱᱫᱟ, ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱠᱚᱞᱚᱢ ᱛᱮᱫ ᱵᱟᱠᱚ ᱮᱢᱚᱜ ᱠᱟᱱ ᱛᱟᱦᱮᱸᱫᱼᱟ᱾ ᱢᱮᱱᱠᱷᱟᱱ ᱱᱤᱛᱚᱝ ᱩᱱᱤ ᱠᱚᱲᱟᱭ ᱞᱟᱹᱭᱮᱫ ᱠᱟᱱᱟ, ᱚᱱᱟ ᱯᱷᱚᱨᱚᱢ ᱡᱟᱦᱟᱸ ᱯᱷᱤᱞᱟᱯᱚᱜ ᱠᱟᱱᱟ ᱥᱠᱩᱞ ᱨᱮ ᱥᱮ ᱡᱟᱦᱟᱸ ᱠᱚᱨᱮ ᱜᱮ, ᱚᱱᱟ ᱥᱠᱩᱞ ᱯᱷᱚᱨᱚᱢ ᱤᱭᱟᱹ ᱨᱮᱦᱚᱸ ᱟᱵᱚ ᱱᱤᱛᱚᱜ ᱚᱱᱟ ᱥᱟᱨᱱᱟ ᱨᱮᱭᱟᱜ ᱠᱚᱞᱚᱢ ᱠᱚ ᱮᱢᱮᱫ ᱠᱟᱱᱟ᱾ ᱟᱨ ᱱᱮᱴ ᱠᱚᱨᱮ ᱡᱟᱦᱟᱸ ᱛᱤᱱᱟᱹᱜ ᱵᱚᱱ ᱡᱟᱦᱟᱱᱟᱜ ᱵᱚᱱ ᱵᱮᱱᱟᱣᱟ ᱥᱮ ᱵᱚᱱ ᱤᱭᱟᱹᱭᱮᱫ ᱠᱟᱱᱟ, ᱯᱷᱤᱞᱟᱯᱟ ᱱᱮᱴ ᱠᱚᱨᱮ ᱦᱚᱸ, ᱚᱸᱰᱮ ᱦᱚᱸ ᱥᱟᱨᱱᱟ ᱨᱮᱭᱟᱜ ᱠᱚᱞᱚᱢ ᱠᱚ ᱮᱢᱮᱫ ᱠᱟᱱᱟ᱾ ᱛᱚ ᱱᱚᱣᱟ ᱞᱟᱹᱜᱤᱫ ᱟᱵᱮᱱ ᱫᱤᱥᱚᱢ ᱦᱚᱲ ᱴᱷᱮᱱ ᱪᱮᱫ ᱥᱟᱸᱫᱮᱥ ᱮᱢ ᱥᱟᱱᱟᱭᱮᱫ ᱵᱮᱱᱟ, ᱪᱮᱫ ᱠᱚ ᱢᱮᱱ ᱥᱟᱱᱟᱭᱮᱫ ᱵᱮᱱᱟ, ᱠᱟᱹᱴᱤᱡ ᱱᱚᱣᱟ ᱵᱮᱱ ᱞᱟᱹᱭ ᱠᱮᱭᱟ? ᱫᱮᱠᱷᱚ, ᱱᱚᱣᱟ ᱡᱩᱫᱤ ᱱᱚᱝᱠᱟ ᱠᱚ ᱮᱢᱮᱜᱼᱟ, ᱚᱱᱟ ᱫᱚ ᱵᱮᱥ ᱠᱟᱛᱷᱟ ᱠᱟᱱᱟ, ᱞᱮᱠᱤᱱ ᱵᱷᱟᱨᱚᱛ ᱥᱚᱨᱠᱟᱨ, ᱨᱮᱡᱤᱥᱴᱨᱟᱨ ᱡᱮᱱᱟᱨᱮᱞ ᱚᱯᱷ ᱥᱮᱱᱥᱟᱥ, ᱩᱱᱤ ᱥᱮᱫ ᱠᱷᱚᱡ ᱫᱚ ᱦᱤᱱᱫᱩ, ᱢᱩᱥᱚᱞᱢᱟᱱ, ᱤᱥᱟᱹᱭ ᱞᱮᱠᱟ ᱱᱤᱛ ᱦᱟᱹᱵᱤᱡ ᱥᱟᱨᱱᱟ ᱫᱷᱚᱨᱚᱢ ᱠᱳᱰ ᱨᱮᱭᱟᱜ ᱢᱟᱱᱱᱚᱛᱟ ᱫᱚ ᱟᱹᱣᱨᱤ ᱵᱚ ᱧᱟᱢᱟ᱾ ᱟᱨ ᱚᱱᱟ ᱡᱟᱵ ᱛᱟᱠ ᱵᱟᱵᱚ ᱧᱟᱢᱟ, ᱤᱱᱟᱹ ᱠᱷᱟᱱ ᱱᱚᱣᱟ ᱠᱟᱹᱢᱤ ᱠᱚᱛᱮ ᱫᱚ ᱟᱵᱚᱣᱟᱜ ᱯᱩᱨᱟᱹ ᱠᱟᱹᱢᱤ ᱫᱚ ᱵᱟᱭ ᱯᱩᱨᱟᱹᱜᱼᱟ᱾ ᱛᱚ ᱚᱱᱟ ᱞᱟᱹᱜᱤᱫ ᱱᱤᱛ ᱞᱟᱲᱟᱣᱱᱟ ᱨᱮ ᱢᱮᱱᱟᱜ ᱵᱚᱣᱟ᱾ ᱟᱨ ᱵᱷᱟᱨᱚᱛ ᱥᱚᱨᱠᱟᱨ, ᱨᱟᱡᱽᱡᱚ ᱥᱚᱨᱠᱟᱨ, ᱡᱷᱟᱲᱠᱷᱚᱸᱰ ᱥᱚᱨᱠᱟᱨ ᱠᱚᱵᱚ ᱞᱟᱹᱭ ᱟᱠᱟᱣᱟᱫ ᱠᱚᱣᱟ, ᱩᱱᱠᱩ ᱢᱤᱫ ᱞᱮᱠᱟ ᱟᱞᱴᱤᱢᱮᱴᱟᱢ ᱵᱚ ᱮᱢ ᱟᱠᱟᱣᱟᱫ ᱠᱚᱣᱟ ᱡᱮ ᱟᱵᱷᱤ ᱛᱟᱠ ᱫᱤᱭᱟ ᱱᱟᱦᱤ, ᱠᱤᱭᱟ ᱱᱟᱦᱤ, ᱛᱚ 11 ᱯᱷᱟᱨᱣᱟᱨᱤ ᱥᱮ ᱦᱟᱢ ᱞᱳᱜ ᱚᱱᱤᱥᱪᱤᱛᱠᱟᱞᱤᱱ ᱨᱮᱞ ᱨᱳᱰ ᱪᱟᱠᱠᱟ ᱡᱟᱢ ᱠᱟᱨᱮᱝᱜᱮ᱾ ᱦᱟᱸ, 11 ᱯᱷᱟᱨᱣᱟᱨᱤ ᱠᱮ ᱟᱜᱮ ᱭᱚᱫᱤ ᱥᱩᱪᱱᱟ ᱫᱳᱜᱮ, ᱦᱟᱢ ᱞᱳᱜ ᱠᱟᱨᱮᱝᱜᱮ, ᱠᱟᱨ ᱨᱟᱦᱮ ᱦᱮᱸ, ᱛᱟᱵ ᱦᱟᱢ ᱞᱳᱜ ᱩᱥ ᱯᱟᱨ ᱯᱩᱱᱚᱨᱵᱤᱪᱟᱨ ᱠᱟᱨ ᱥᱟᱠᱛᱮ ᱦᱮᱸ᱾